ᱦᱚᱸᱜᱼᱚᱭ ᱯᱮ ᱧᱮᱞ ᱮᱫᱟ, ᱮᱱᱟᱝ ᱡᱟᱦᱟᱸ ᱟᱹᱞᱩᱧ ᱪᱚᱸᱫᱟ ᱞᱮᱫ ᱛᱟᱦᱮᱸᱜᱼᱟ, ᱚᱱᱟ ᱦᱚᱸᱜᱼᱚᱭ ᱯᱩᱨᱟᱹ ᱤᱥᱤᱱ ᱟᱠᱟᱱᱟ ᱟᱨ ᱢᱚᱥᱞᱟ ᱠᱚᱥᱟ ᱦᱩᱭ ᱟᱠᱟᱱ ᱛᱤᱧᱟᱹ᱾ ᱥᱟᱱᱟᱢ ᱠᱚᱜᱮ ᱡᱚᱦᱟᱨ ᱟᱨ ᱱᱚᱣᱟ ᱱᱟᱣᱟ ᱥᱮᱨᱢᱟ ᱨᱮᱱᱟᱜ ᱱᱟᱣᱟ ᱫᱤᱱ ᱨᱮ ᱟᱨ ᱥᱟᱱᱟᱢ ᱠᱚᱜᱮ ᱵᱷᱟᱜᱮ ᱜᱮ ᱢᱮᱱᱟᱜ ᱯᱮᱭᱟ ᱟᱥᱟᱭᱫᱟᱹᱧ, ᱟᱨ ᱟᱹᱞᱤᱧ ᱦᱚᱸ ᱵᱷᱟᱜᱮ ᱜᱮ ᱢᱮᱱᱟᱜ ᱞᱤᱧᱟ᱾ ᱟᱨ ᱡᱷᱚᱛᱚ ᱦᱚᱲ ᱜᱮ ᱵᱷᱟᱜᱮ ᱜᱮ ᱛᱟᱦᱮᱱ ᱯᱮ, ᱟᱹᱞᱤᱧ ᱦᱚᱸ ᱵᱷᱟᱜᱮ ᱜᱮ ᱢᱮᱱᱟᱜ ᱞᱤᱧᱟ᱾ ᱟᱨ ᱪᱮᱫ ᱤᱧ ᱞᱟᱹᱭᱟ, ᱵᱩᱡᱷᱟᱹᱣ ᱵᱟᱹᱧ ᱫᱟᱲᱮᱭᱟᱜ ᱠᱟᱱᱟ ᱪᱮᱫ ᱤᱧ ᱞᱟᱹᱭᱟ, ᱢᱟᱱᱮ ᱵᱷᱟᱹᱵᱤᱧ ᱰᱮᱞᱤ ᱜᱮ ᱵᱞᱚᱜ ᱤᱧ ᱟᱨᱠᱤ ᱵᱮᱱᱟᱣ ᱠᱟᱛᱮᱧ ᱩᱫᱩᱜ ᱟᱯᱮᱭᱟᱹᱧ, ᱠᱤᱱᱛᱩ ᱵᱟᱹᱧ ᱫᱟᱲᱮᱭᱟᱜ ᱠᱟᱱᱟ, ᱠᱟᱨᱚᱱ ᱟᱛᱳ ᱴᱚᱞᱟ ᱨᱮᱛᱚ ᱢᱟᱱᱮ ᱠᱟᱹᱴᱤᱡ ᱞᱟᱡᱟᱣ ᱞᱟᱡᱟᱣ ᱜᱮ ᱵᱩᱡᱷᱟᱹᱜᱼᱟ, ᱚᱱᱟ ᱠᱷᱟᱹᱛᱤᱨ ᱵᱟᱹᱧ ᱵᱮᱱᱟᱣ ᱮᱫᱟ᱾ ᱪᱮᱥᱴᱟᱭᱟᱹᱧ ᱟᱯᱮ ᱠᱷᱟᱹᱛᱤᱨ ᱵᱮᱱᱟᱣ ᱠᱟᱛᱮᱧ ᱩᱫᱩᱜ ᱟᱯᱮᱭᱟ᱾ ᱟᱨ ᱪᱮᱫ ᱤᱧ ᱪᱤᱠᱟᱹᱭ ᱞᱟᱹᱜᱤᱫ ᱦᱚᱭᱛᱳ, ᱪᱚᱞᱚ ᱛᱚᱵᱮ ᱠᱷᱟᱱ ᱧᱮᱞ ᱛᱟᱵᱚᱱ ᱯᱮ ᱞᱟᱦᱟ ᱥᱮᱫ᱾ ᱪᱚ ᱪᱮᱫ ᱪᱤᱠᱟᱹᱭ ᱦᱩᱭᱩᱜ ᱠᱟᱱᱟ᱾ ᱤᱫᱤᱭᱫᱟᱹᱧ ᱫᱟᱠᱟ, ᱤᱫᱤᱭᱫᱟᱹᱧ᱾ ᱱᱚᱜᱼᱚᱭ ᱯᱮ ᱧᱮᱞ ᱮᱫᱟ, ᱟᱨ ᱦᱩᱰᱤᱧ ᱵᱟᱵᱟ ᱫᱟᱠᱟ ᱡᱚᱢ ᱞᱟᱹᱜᱤᱫ ᱟᱭ, ᱟᱨ ᱪᱮᱠᱟ ᱜᱩᱞ ᱟᱠᱟᱫᱟᱭ᱾ ᱦᱚᱦᱚᱭᱮᱫ ᱛᱟᱦᱮᱸᱜ ᱟᱭ᱾ ᱫᱟᱠᱟ ᱡᱚᱢᱟᱢ? ᱫᱟᱠᱟ ᱡᱚᱢᱟᱢ? ᱟᱨ ᱱᱚᱜᱼᱚᱭ ᱯᱮ ᱧᱮᱞ ᱮᱫᱟ, ᱟᱹᱜᱩ ᱠᱟᱣᱫᱤᱧ ᱫᱟᱠᱟ ᱡᱚᱢ ᱞᱟᱹᱜᱤᱫ ᱟᱭ᱾ ᱱᱚᱣᱟ ᱫᱚ ᱚᱱᱮ ᱥᱠᱩᱞ ᱨᱮᱱᱟᱜ ᱫᱟᱠᱟ᱾ ᱱᱚᱜᱼᱚᱭ ᱛᱮᱦᱮᱧ ᱛᱟᱨᱟ ᱠᱮᱪᱟᱯ ᱵᱤᱞᱤ ᱠᱚ ᱮᱢ ᱠᱟᱫᱟ, ᱛᱮᱦᱮᱧ ᱫᱚ ᱥᱳᱲᱮ ᱞᱮᱜᱼᱟ ᱠᱚ ᱛᱚ, ᱚᱱᱟ ᱠᱷᱟᱹᱛᱤᱨ᱾ ᱟᱨ ᱡᱚᱢ ᱞᱟᱹᱜᱤᱫ ᱡᱟᱹᱯᱤᱫ ᱞᱮᱜ ᱟᱹᱧ, ᱛᱩᱯᱩᱧ ᱪᱟᱞᱟᱣ ᱞᱮᱱᱟ, ᱦᱮᱡ ᱠᱟᱛᱮ ᱞᱟᱹᱭᱫᱟᱭ, "ᱢᱟ ᱫᱟᱠᱟᱧ ᱡᱚᱢᱟ", ᱛᱟᱦᱞᱮ ᱫᱟᱠᱟᱧ ᱡᱚᱢ ᱦᱚᱪᱚᱭ ᱞᱟᱹᱜᱤᱫ ᱯᱨᱚᱛᱷᱚᱢ᱾ ᱛᱟᱨᱯᱚᱨᱮ ᱟᱨᱚ ᱦᱟᱸᱜ ᱤᱧ ᱪᱮᱫ ᱤᱧ ᱪᱤᱠᱟᱹᱭᱮᱫᱟ ᱩᱫᱩᱜ ᱟᱯᱮ ᱠᱟᱹᱱᱟᱹᱧ ᱦᱟᱸᱜ᱾ ᱫᱟᱠᱟ ᱡᱚᱢᱟᱢ? ᱟᱨ ᱵᱤᱞᱤ ᱡᱚᱢᱟᱢ? ᱦᱳᱭᱛᱚ, ᱵᱤᱞᱤ ᱦᱚᱸ ᱠᱟᱠᱟᱜ ᱯᱨᱚᱛᱷᱚᱢ᱾ ᱚ, ᱠᱟᱠᱟᱜ ᱯᱨᱚᱛᱷᱚᱢ᱾ ᱚᱱᱮ ᱫᱟᱠᱟ ᱡᱚᱢ ᱫᱟᱭ᱾ ᱟᱨ ᱢᱟᱱᱮ ᱛᱩᱯᱩ ᱠᱟᱛᱮ ᱜᱮ ᱡᱚᱢ ᱠᱮᱭᱟ, ᱟᱫᱚ ᱛᱮᱦᱮᱧ ᱫᱚ ᱡᱟᱹᱯᱤᱫ ᱠᱮᱫᱟᱭ, ᱛᱩᱯᱩ ᱠᱮᱫᱮ ᱠᱷᱟᱱᱤᱧ ᱡᱟᱹᱯᱤᱫ ᱠᱮᱫᱟᱭ᱾ ᱟᱫᱚ ᱤᱧ ᱛᱩᱯᱩᱧ ᱪᱟᱞᱟᱣ ᱞᱮᱱᱟ, ᱦᱮᱡ ᱠᱟᱛᱮ ᱧᱮᱞ ᱮᱫᱟ ᱵᱮᱨᱮᱫ ᱟᱠᱟᱱᱟᱭ, ᱟᱫᱚ ᱞᱟᱹᱭᱫᱟ, "ᱢᱟ ᱫᱟᱠᱟᱧ ᱡᱚᱢᱟ᱾" ᱛᱟᱦᱞᱮ ᱥᱠᱩᱞ ᱫᱟᱠᱟ ᱛᱟᱦᱮᱸ ᱞᱮᱱ ᱛᱟᱭᱟ, ᱚᱱᱟᱜᱮ ᱡᱚᱢ ᱫᱟᱭ᱾ ᱧᱮᱞᱮ ᱠᱟᱱᱟ ᱯᱮ᱾ ᱟᱨ ᱪᱮᱫᱠᱟ ᱡᱚᱢᱟᱭ, ᱫᱚᱢᱮ ᱡᱚᱢᱟᱭ᱾ ᱚᱠᱟᱭ ᱱᱟᱢ ᱜᱚ? ᱚ, ᱟᱢ ᱫᱚ ᱠᱟᱠᱟᱜ ᱱᱟᱢ ᱫᱟᱢ ᱥᱮ ᱱᱟ? ᱦᱮᱸ? ᱟᱢ ᱫᱚ ᱠᱟᱠᱟᱜ ᱱᱟᱢ ᱫᱟᱢ? ᱤᱧ ᱠᱟᱛᱮ ᱫᱚ, ᱦᱚᱸ᱾ ᱤᱧ ᱢᱟᱢᱟᱧ? ᱤᱧ ᱢᱟᱢᱟᱧ? ᱚ᱾ ᱦᱩᱰᱤᱧ ᱵᱟᱵᱟ ᱠᱟᱠᱟᱜ ᱵᱟᱝ ᱮᱢᱟᱹᱧ ᱠᱟᱱᱟ ᱤᱧ ᱫᱚ᱾ ᱤᱧ ᱢᱟᱢᱟᱧ? ᱚ᱾ ᱥᱮᱛᱟᱜ ᱨᱮᱜᱮ ᱠᱚ ᱤᱥᱤᱱ ᱠᱟᱫᱟ, ᱚᱱᱮ ᱞᱚᱞᱚ ᱜᱮᱭᱟ, ᱴᱤᱯᱷᱤᱱ ᱨᱮ ᱛᱟᱦᱮᱸ ᱞᱮᱱᱟ ᱛᱚ᱾ ᱢᱟᱢ ᱢᱮ, ᱦᱮᱸ? ᱚᱱᱟ ᱠᱷᱟᱹᱛᱤᱨ᱾ ᱟᱫᱚ ᱟᱨ ᱪᱮᱫ ᱛᱟᱢ ᱧᱩᱛᱩᱢ ᱢᱟ ᱠᱟᱹᱴᱤᱡ ᱞᱟᱹᱭ ᱟᱠᱚᱢ᱾ ᱪᱮᱫ ᱧᱩᱛᱩᱢ ᱛᱟᱢ? ᱦᱮᱸ? ᱚ, ᱟᱨ ᱠᱟᱹᱴᱤᱡ ᱧᱚᱜ ᱢᱮᱥᱮ᱾ ᱚ, ᱚᱱᱟ ᱧᱩᱛᱩᱢ ᱛᱟᱢ? ᱪᱮᱫ ᱪᱮᱴᱟ ᱠᱚ ᱠᱟᱱᱟᱭ? ᱦᱚᱸᱜᱼᱚᱭ ᱱᱤᱛᱚᱜ ᱫᱚᱯᱮ ᱧᱮᱞ ᱫᱟ, ᱟᱨ ᱫᱟᱠᱟᱧ ᱪᱚᱸᱫᱟᱭ ᱞᱟᱹᱜᱤᱫᱼᱟ᱾ ᱧᱮᱞ ᱫᱟᱯᱮ ᱛᱤᱱ ᱢᱟᱨᱟᱝ ᱰᱤᱥ ᱨᱮ ᱫᱟᱠᱟ ᱞᱮ ᱪᱚᱸᱫᱟᱭ ᱜᱮᱭᱟ᱾ ᱟᱨ ᱱᱚᱜᱼᱚᱭ ᱱᱚᱰᱮ ᱯᱩᱨᱟᱹ ᱥᱮᱸᱜᱮᱞ ᱡᱩᱞᱩᱜ ᱠᱟᱱᱟ᱾ ᱱᱤᱛᱚᱜ ᱜᱮ ᱤᱧ ᱵᱤᱴᱤ ᱫᱷᱚᱨᱟ ᱠᱮᱫᱟᱭ᱾ ᱯᱮ ᱩᱫᱩᱜ ᱟᱯᱮ ᱠᱟᱹᱱᱟᱹᱧ ᱦᱟᱸᱜ᱾ ᱱᱚᱜᱼᱚᱭ ᱯᱮ ᱧᱮᱞ ᱫᱟ, ᱫᱟᱠᱟᱧ ᱪᱚᱸᱫᱟ ᱟᱠᱟᱫᱟ᱾ ᱟᱨ ᱱᱤᱱ ᱢᱟᱨᱟᱝ ᱰᱤᱥ ᱨᱮ ᱫᱟᱠᱟ ᱪᱚᱸᱫᱟ ᱦᱩᱭᱩᱜ ᱠᱟᱱᱟ᱾ ᱛᱚ ᱱᱤᱛᱚᱜ ᱛᱚ 1:30 ᱜᱟᱱ ᱵᱟᱡᱟᱜ ᱠᱟᱱᱟ, ᱛᱚ ᱟᱨ ᱟᱹᱭᱩᱵ ᱫᱷᱟᱹᱵᱤᱡ ᱞᱮ ᱡᱚᱢᱟ, ᱚᱱᱟ ᱠᱷᱟᱹᱛᱤᱨ᱾ ᱦᱚᱸᱜᱼᱚᱭ ᱯᱮ ᱧᱮᱞ ᱫᱟ, ᱱᱤᱛᱚᱜ ᱫᱚ ᱪᱟᱣᱞᱮ ᱤᱧ ᱟᱹᱜᱩ ᱠᱮᱫᱟ, ᱪᱟᱣᱞᱮᱧ ᱠᱷᱟᱸᱡᱚᱭ ᱞᱟᱹᱜᱤᱫᱼᱟ᱾ ᱱᱚᱜᱼᱚᱭ ᱯᱮ ᱧᱮᱞ ᱫᱟ, ᱫᱟᱜ ᱤᱧ ᱵᱟᱥᱟᱝ ᱠᱟᱫᱟ, ᱛᱚ ᱪᱟᱣᱞᱮᱧ ᱤᱫᱤᱭᱮᱫᱟ᱾ ᱧᱮᱞᱮᱫ ᱜᱮᱭᱟ ᱯᱮ ᱛᱤᱱᱟᱹᱜ ᱜᱟᱱ ᱪᱟᱣᱞᱮᱧ ᱤᱫᱤᱭᱮᱫᱟ, ᱩᱫᱩᱜ ᱟᱯᱮ ᱠᱟᱹᱱᱟᱹᱧ᱾ ᱯᱮ ᱧᱮᱞ ᱫᱟ, ᱱᱤᱛᱚᱜ ᱪᱟᱣᱞᱮᱧ ᱟᱹᱜᱩ ᱠᱮᱫᱟ, ᱟᱨ ᱱᱚᱜᱼᱚᱭ ᱯᱮ ᱧᱮᱞ ᱫᱟ ᱛᱤᱱᱟᱹᱜ ᱜᱟᱱ ᱪᱟᱣᱞᱮ ᱠᱷᱟᱸᱡᱚᱭ ᱫᱟᱹᱧ᱾ ᱟᱨ ᱱᱤᱛᱚᱜ ᱜᱮ ᱫᱟᱠᱟ ᱤᱥᱤᱱ ᱦᱩᱭᱩᱜ ᱞᱟᱹᱜᱤᱫᱼᱟ, ᱟᱨ ᱛᱟᱲᱟᱛᱟᱲᱤ ᱫᱚ ᱵᱟᱝ ᱤᱥᱤᱱ ᱦᱩᱭᱩᱜᱼᱟ, ᱚᱱᱟ ᱠᱷᱟᱹᱛᱤᱨ ᱰᱷᱮᱨ ᱧᱚᱜ ᱪᱟᱣᱞᱮ ᱠᱷᱟᱸᱡᱚ ᱦᱩᱭᱩᱜ ᱠᱟᱱᱟ᱾ ᱯᱩᱨᱟᱹ ᱫᱟᱜ ᱞᱚᱞᱚ ᱟᱠᱟᱱᱟ, ᱩᱫᱩᱜ ᱟᱯᱮ ᱠᱟᱹᱱᱟᱹᱧ᱾ ᱱᱚᱛᱮ ᱧᱮᱞ ᱢᱮ, ᱯᱩᱨᱟᱹ ᱫᱟᱜ ᱞᱚᱞᱚ ᱟᱠᱟᱱᱟ᱾ ᱟᱨ ᱱᱚᱣᱟ ᱪᱟᱣᱞᱮ ᱫᱚ ᱢᱟᱱᱮ ᱪᱮᱫ ᱞᱮ ᱤᱥᱤᱱ ᱫᱟ, ᱢᱟᱱᱮ ᱟᱹᱰᱤ ᱜᱷᱟᱹᱲᱤᱡ ᱪᱚᱸᱫᱟ ᱞᱮᱱᱠᱷᱟᱱ ᱜᱮ ᱡᱤ ᱩᱛᱟᱹᱨᱚᱜ ᱠᱟᱱᱟ᱾ ᱦᱳᱭ᱾ ᱦᱳᱭ ᱯᱮ ᱧᱮᱞ ᱠᱟᱱᱟ, ᱦᱩᱰᱤᱧ ᱵᱟᱵᱟ ᱱᱚᱰᱮ ᱛᱚᱣᱟ ᱧᱩᱭᱫᱟ, ᱫᱟᱠᱟ ᱡᱚᱢ ᱠᱟᱛᱮ ᱟᱨ ᱛᱚᱣᱟ ᱧᱩᱭᱫᱟᱭ ᱥᱮ? ᱟᱫᱚ ᱦᱮᱰᱮᱡᱚᱜᱼᱟ, ᱟᱫᱚ ᱟᱬᱜᱚᱭ ᱢᱮ᱾ ᱛᱚᱣᱟ ᱧᱩᱭᱫᱟᱭ᱾ ᱵᱮᱥᱤ ᱜᱮ ᱟᱞᱚᱢ ᱵᱟᱹᱜᱤ ᱦᱚᱴᱚᱣᱟᱜᱼᱟ, ᱵᱟᱠᱷᱟᱡ ᱫᱚ ᱦᱚᱞᱟ ᱞᱮᱠᱟ ᱞᱟᱵᱟᱫ ᱞᱟᱵᱟᱫ ᱵᱟᱠᱚ ᱡᱚᱢ ᱡᱚᱝᱟ᱾ ᱟᱹᱨᱩᱵ ᱤᱧ ᱤᱫᱤ ᱞᱟᱹᱜᱤᱫ᱾ ᱟᱯᱮ ᱧᱮᱞ ᱢᱮ, ᱪᱟᱣᱞᱮ ᱟᱹᱨᱩᱵ ᱤᱧ ᱤᱫᱤᱭᱮᱫᱟ ᱟᱨ ᱦᱮᱡ ᱠᱟᱛᱮ ᱤᱧ ᱩᱫᱩᱜ ᱟᱯᱮ ᱠᱟᱱᱟ ᱦᱟᱸᱜ᱾ ᱱᱚᱜᱼᱚᱭ ᱯᱮ ᱧᱮᱞ ᱫᱟ, ᱤᱧ ᱟᱭᱳ ᱦᱤᱡᱩᱜ ᱠᱟᱱᱟᱭ ᱟᱨ ᱧᱮᱞ ᱫᱟᱯᱮ ᱛᱚ ᱢᱤᱫᱴᱮᱱ ᱦᱟᱯᱟᱭ ᱥᱟᱵ ᱟᱠᱟᱱᱟ, ᱠᱟᱨᱚᱱ ᱡᱟᱸᱜᱟ ᱠᱚ ᱦᱟᱹᱥᱩᱭᱮ ᱠᱟᱱᱟ, ᱛᱚ ᱚᱱᱟ ᱠᱷᱟᱹᱛᱤᱨ ᱦᱟᱯᱟ ᱥᱟᱵ ᱠᱟᱛᱮ ᱛᱟᱲᱟᱢ ᱫᱟᱭ᱾ ᱠᱷᱟᱸᱡᱚᱭ ᱞᱟᱹᱜᱤᱫ ᱤᱧ᱾ ᱡᱮᱢᱚᱱ ᱯᱩᱨᱟᱹ ᱫᱟᱜ ᱫᱚᱢᱮ ᱞᱚᱞᱚ ᱠᱟᱱᱟ, ᱫᱚᱢᱮ ᱦᱮᱰᱮᱡᱚᱜ ᱠᱟᱱᱟ᱾ ᱟᱨ ᱱᱚᱣᱟ ᱫᱚ ᱤᱭᱟᱹ ᱟᱨᱠᱤ ᱞᱚᱞᱚ ᱠᱟᱛᱮ ᱜᱮᱞᱮ ᱫᱟᱠᱟ ᱞᱮ ᱠᱷᱟᱸᱡᱚᱭ, ᱪᱟᱣᱞᱮ ᱞᱮ ᱠᱷᱟᱸᱡᱚᱭᱮᱫᱟ, ᱡᱟᱛᱮ ᱫᱟᱠᱟ ᱵᱷᱟᱜᱮ ᱧᱚᱜ ᱦᱩᱭᱩᱜ ᱢᱟ᱾ ᱟᱨ ᱠᱟᱨᱚᱱ ᱫᱚᱢᱮ ᱞᱟᱴᱷᱟᱜ ᱠᱟᱱᱟ, ᱞᱮᱴᱚ ᱩᱛᱟᱹᱨᱚᱜ ᱠᱟᱱᱟ ᱯᱟᱭᱮᱥ ᱞᱮᱠᱟ᱾ ᱚᱱᱟ ᱠᱷᱟᱹᱛᱤᱨ ᱫᱟᱜ ᱞᱚᱞᱚ ᱠᱟᱛᱮ ᱞᱮ ᱤᱭᱟᱹᱭᱮᱫᱟᱞᱮ, ᱢᱟᱱᱮ ᱠᱳᱱᱳ ᱨᱮᱥᱚᱱ ᱪᱟᱣᱞᱮ ᱛᱚ, ᱟᱨᱠᱤ ᱚᱲᱟᱜ ᱪᱟᱣᱞᱮ ᱠᱷᱟᱱ ᱫᱚ ᱵᱤᱱᱟᱹ ᱫᱟᱜ ᱞᱚᱞᱚ ᱨᱮᱦᱚᱸ ᱡᱩᱫᱤ ᱠᱷᱟᱸᱡᱚᱭᱟᱢ ᱵᱟᱝ ᱪᱤᱠᱟᱹᱜᱼᱟ, ᱴᱷᱤᱠ ᱜᱮ ᱛᱟᱦᱮᱱᱟ ᱫᱟᱠᱟ᱾ ᱟᱫᱚ ᱨᱮᱥᱚᱱ ᱪᱟᱣᱞᱮ ᱛᱟᱭ ᱡᱚᱱᱱᱮ᱾ ᱱᱚᱜᱼᱚᱭ ᱱᱤᱛᱚᱜ ᱯᱮ ᱧᱮᱞ ᱮᱫᱟ ᱫᱟᱠᱟ ᱦᱩᱭ ᱦᱮᱡ ᱟᱠᱟᱱ ᱛᱟᱞᱮᱭᱟ᱾ ᱱᱚᱝᱠᱟ ᱨᱮᱜᱮᱧ ᱟᱹᱜᱩᱭᱟ, ᱫᱚᱢᱮ ᱡᱤᱜᱼᱟ ᱱᱚᱣᱟ ᱪᱟᱣᱞᱮ ᱫᱚ᱾ ᱟᱨ ᱱᱚᱜᱼᱚᱭ ᱱᱤᱛᱚᱜ ᱫᱚ ᱫᱟᱠᱟᱧ ᱟᱬᱜᱚᱭᱮᱫᱟ, ᱧᱮᱞ ᱫᱟᱯᱮ᱾ ᱟᱨ ᱛᱟᱨᱯᱚᱨᱮ ᱩᱛᱩ ᱪᱚᱸᱫᱟ ᱦᱩᱭᱩᱜ ᱞᱟᱹᱜᱤᱫ ᱦᱟᱸᱜ᱾ ᱟᱹᱰᱤ ᱥᱤᱛᱩᱝ ᱫᱟᱠᱟ᱾ ᱞᱟᱸᱜᱟ ᱠᱟᱹᱱᱟᱹᱧ᱾ ᱟᱹᱰᱤ ᱢᱟᱨᱟᱝ ᱴᱩᱠᱩᱡ ᱨᱮ ᱫᱟᱠᱟ ᱞᱮ ᱤᱥᱤᱱ ᱠᱮᱫ ᱫᱚ᱾ ᱱᱚᱣᱟ ᱛᱤᱱ ᱢᱟᱨᱟᱝ ᱴᱩᱠᱩᱡ᱾ ᱫᱟᱠᱟ ᱪᱷᱟᱹᱱᱤ ᱦᱩᱭᱩᱜ ᱠᱟᱱᱟ᱾ ᱟᱨ ᱟᱜᱮᱨ ᱵᱟᱨ ᱢᱤᱫᱴᱮᱱ ᱵᱞᱚᱜ ᱤᱧ ᱠᱚᱨᱟᱣ ᱞᱮᱫ ᱛᱟᱦᱮᱸᱱᱟ, ᱵᱮᱱᱟᱣ ᱞᱮᱫ ᱟᱹᱧ ᱟᱨᱠᱤ, ᱚᱱᱟ ᱧᱮᱞ ᱠᱟᱱᱟ, ᱯᱤᱸᱰᱟᱹ ᱠᱷᱚᱱᱟᱜ ᱜᱮ ᱫᱟᱠᱟᱧ ᱪᱷᱟᱹᱱᱤ ᱞᱮᱫ ᱛᱟᱦᱮᱸᱱᱟ᱾ ᱟᱨ ᱱᱤᱭᱟᱹ ᱵᱟᱨ ᱦᱚᱸᱯᱮ ᱧᱮᱞ ᱮᱫᱟ, ᱯᱤᱸᱰᱟᱹ ᱠᱷᱚᱱᱟᱜ ᱜᱮ ᱫᱟᱠᱟ ᱪᱷᱟᱹᱱᱤ ᱦᱩᱭᱩᱜ ᱠᱟᱱᱟ᱾ ᱟᱨ ᱪᱷᱟᱹᱱᱤᱭᱟᱜ ᱫᱚ ᱟᱨᱠᱤ ᱨᱟᱹᱯᱩᱫ ᱠᱟᱱ ᱛᱟᱞᱮᱭᱟ, ᱛᱚ ᱚᱱᱟ ᱠᱷᱟᱹᱛᱤᱨ ᱯᱤᱸᱰᱟᱹ ᱠᱷᱚᱱ ᱜᱮ ᱫᱟᱠᱟ ᱪᱷᱟᱹᱱᱤ ᱦᱩᱭᱩᱜ ᱠᱟᱱᱟ᱾ ᱟᱨ ᱯᱮ ᱧᱮᱞ ᱮᱫᱟ, ᱟᱨ ᱱᱤᱛᱚᱜ ᱫᱚ ᱱᱚᱜᱼᱚᱭ ᱟᱹᱞᱩ ᱩᱛᱩ ᱞᱟᱹᱜᱤᱫᱼᱟ, ᱟᱨ ᱛᱤᱠᱤ ᱦᱩᱭᱩᱜᱼᱟ, ᱛᱤᱠᱤ ᱠᱟᱛᱮ ᱩᱛᱩ ᱦᱩᱭᱩᱜᱼᱟ ᱟᱨᱠᱤ, ᱨᱟᱥᱮ ᱞᱟᱹᱜᱤᱫᱼᱟ ᱛᱚ ᱟᱹᱞᱩ ᱟᱨ ᱴᱚᱢᱮᱴᱳ ᱠᱚ, ᱚᱱᱟ ᱠᱷᱟᱹᱛᱤᱨ ᱛᱤᱠᱤ ᱠᱟᱛᱮ ᱢᱟᱱᱮ ᱩᱛᱩ ᱞᱮᱱᱠᱷᱟᱱ ᱵᱷᱟᱜᱮ ᱜᱮ ᱵᱩᱡᱷᱟᱹᱜᱼᱟ, ᱨᱟᱥᱮ ᱠᱚᱦᱚᱸ ᱫᱮᱨᱤᱜᱼᱟ, ᱤᱥᱤᱱ ᱧᱚᱜᱚᱜᱼᱟ ᱚᱱᱟᱛᱮ᱾ ᱦᱚᱸᱜᱼᱚᱭ ᱯᱮ ᱧᱮᱞ ᱮᱫᱟ, ᱱᱤᱛᱚᱜ ᱫᱚ ᱛᱷᱟᱹᱨᱤ ᱠᱚ ᱠᱟᱹᱴᱤᱡ ᱤᱧ ᱜᱷᱟᱥᱟᱣ ᱜᱚᱫ ᱠᱟᱜ ᱠᱟᱱᱟ᱾ ᱟᱨ ᱢᱤᱫᱴᱮᱱ ᱪᱮᱞᱟᱝ ᱟᱨ ᱢᱤᱫᱴᱮᱱ ᱴᱩᱠᱩᱡ, ᱱᱚᱣᱟ ᱜᱷᱟᱥᱟᱣ ᱠᱟᱛᱮ ᱟᱫᱚ ᱚᱱᱟ ᱩᱛᱩᱧ ᱪᱚᱸᱫᱟ ᱦᱚᱴᱚ ᱠᱟᱫᱟ, ᱛᱚ ᱚᱱᱟ ᱩᱛᱩ ᱦᱩᱭᱩᱜᱼᱟ᱾ ᱟᱹᱞᱩ ᱛᱤᱠᱤ ᱦᱟᱛᱟᱲᱚᱜ ᱠᱟᱱᱟ, ᱩᱱ ᱛᱮᱜᱮ ᱱᱚᱣᱟ ᱠᱚᱧ ᱜᱷᱟᱥᱟᱣ ᱜᱚᱫ ᱠᱟᱜᱮ᱾ ᱟᱨ ᱫᱟᱠᱟ ᱫᱚ ᱚᱲᱟᱜ ᱤᱧ ᱥᱟᱢᱵᱟᱣ ᱦᱚᱴᱚ ᱠᱟᱫᱟ, ᱪᱷᱟᱹᱱᱤ ᱠᱤᱫᱤᱧ ᱡᱟᱦᱟᱸ, ᱧᱮᱞ ᱠᱮᱫᱟ ᱯᱮ ᱚᱱᱟ᱾ ᱩᱛᱩ ᱦᱩᱭ ᱞᱮᱱᱠᱷᱟᱱ ᱜᱮ ᱟᱨ ᱟᱲᱟᱜ ᱞᱮ ᱵᱷᱟᱹᱡᱤ ᱞᱟᱹᱜᱤᱫ ᱦᱟᱸᱜ, ᱚᱱᱟ ᱟᱲᱟᱜ ᱥᱟᱞᱟᱜ ᱨᱮ ᱵᱤᱴᱤ᱾ ᱟᱲᱟᱜ ᱞᱮ ᱵᱷᱟᱹᱡᱤ ᱞᱮᱱᱠᱷᱟᱱ ᱜᱮ ᱦᱩᱭ ᱩᱛᱟᱹᱨᱚᱜᱼᱟ ᱛᱮᱦᱮᱧᱟᱜ ᱫᱚ᱾ ᱵᱮᱥ, ᱮᱦᱚᱵ ᱞᱮᱜᱮ᱾ ᱩᱱᱤ ᱧᱮᱞ ᱢᱮ᱾ ᱟᱹᱰᱤ ᱪᱮᱦᱨᱟ ᱦᱚᱵᱚᱨ ᱟᱠᱟᱫᱮᱭᱟ ᱵᱷᱟᱭ᱾ ᱦᱳᱭ᱾ ᱵᱟᱹᱵᱩ ᱜᱮ ᱪᱮᱞᱮ ᱦᱚᱵᱚᱨ ᱠᱟᱫᱮ ᱥᱟᱱᱟ? ᱠᱚᱠᱚ, ᱠᱚᱠᱚ᱾ ᱢᱟᱥᱮ, ᱢᱟᱥᱮ, ᱱᱚᱛᱮ ᱵᱟᱹᱛᱤ ᱛᱮ ᱥᱟᱵ ᱢᱮ᱾ ᱱᱚᱜᱼᱚᱭ ᱯᱮ ᱧᱮᱞ ᱮᱫᱟ, ᱱᱤᱛᱚᱜ ᱫᱚ ᱟᱫᱟ ᱟᱨ ᱨᱚᱥᱩᱱ ᱤᱧ ᱩᱨ ᱮᱫᱟ, ᱚᱱᱟ ᱟᱹᱞᱩ ᱨᱟᱥᱮ ᱞᱟᱹᱜᱤᱫ ᱟᱞᱮ ᱛᱚ, ᱚᱱᱟ ᱠᱷᱟᱹᱛᱤᱨ ᱛᱤᱠᱤ ᱦᱩᱭ ᱠᱟᱱᱟ᱾ ᱟᱫᱚ ᱚᱱᱟ ᱠᱚ ᱢᱚᱥᱞᱟ ᱞᱟᱜᱟᱣ ᱦᱩᱭᱩᱜᱼᱟ, ᱡᱤᱨᱟᱹ ᱨᱤᱫᱟᱭ ᱦᱩᱭᱩᱜᱼᱟ, ᱟᱨ ᱨᱚᱥᱩᱱ, ᱟᱫᱟ, ᱢᱟᱹᱨᱤᱪ ᱠᱚ, ᱥᱟᱥᱟᱝ ᱠᱚ, ᱚᱱᱟ ᱠᱚᱜᱮ ᱦᱩᱭᱩᱜᱼᱟ ᱦᱟᱸᱜ᱾ ᱠᱟᱹᱴᱤᱡ ᱜᱮᱭᱟ ᱱᱚᱣᱟ᱾ ᱠᱩᱪᱤ ᱟᱲᱟᱜ ᱟᱠᱟᱫᱮᱭᱟ, ᱯᱟᱹᱥᱤ ᱞᱮᱱᱟᱭ, ᱯᱟᱹᱥᱤ᱾ ᱧᱮᱞ ᱦᱟᱛᱟᱲ ᱯᱮ ᱦᱟᱸᱜ, ᱟᱨ ᱪᱮᱫ ᱤᱧ ᱪᱤᱠᱟᱹᱭᱮᱫᱟ ᱦᱟᱸᱜ, ᱩᱫᱩᱜ ᱟᱯᱮ ᱠᱟᱹᱱᱟᱹᱧ ᱦᱟᱸᱜ ᱞᱟᱦᱟ ᱥᱮᱫ᱾ ᱛᱟᱦᱞᱮ ᱛᱚᱵᱮ ᱠᱷᱟᱱ ᱞᱟᱦᱟ ᱥᱮᱫ ᱵᱚᱱ ᱧᱮᱞ ᱞᱮᱜᱮ᱾ ᱧᱮᱞ ᱫᱟ ᱱᱤᱛᱚᱜ ᱫᱚ ᱦᱤᱨᱤᱡ ᱤᱫᱤ᱾ ᱪᱮᱫ ᱠᱚᱢ ᱵᱮᱱᱟᱣ ᱠᱮᱫᱟ? ᱩᱛᱩ ᱪᱚᱸᱫᱟ᱾ ᱱᱚᱜᱼᱚᱭ ᱯᱮ ᱧᱮᱞ ᱫᱟ, ᱮᱱᱟᱝ ᱡᱟᱦᱟᱸ ᱟᱹᱞᱩᱧ ᱪᱚᱸᱫᱟ ᱞᱮᱫ ᱛᱟᱦᱮᱸᱜᱼᱟ, ᱚᱱᱟ ᱱᱚᱜᱼᱚᱭ ᱯᱩᱨᱟᱹ ᱤᱥᱤᱱ ᱟᱠᱟᱱᱟ ᱟᱨ ᱢᱚᱥᱞᱟ ᱠᱚᱥᱟ ᱦᱩᱭ ᱟᱠᱟᱱ ᱛᱤᱧᱟᱹ, ᱴᱚᱢᱮᱴᱳ ᱠᱚ᱾ ᱟᱨ ᱱᱤᱛᱚᱜ ᱫᱚ ᱱᱚᱣᱟ ᱠᱷᱟᱸᱡᱚ ᱦᱩᱭᱩᱜ ᱞᱟᱹᱜᱤᱫᱼᱟ, ᱱᱚᱣᱟ ᱜᱮᱞᱮ ᱨᱟᱥᱮ ᱞᱟᱹᱜᱤᱫᱼᱟ ᱛᱮᱦᱮᱧ ᱫᱚ᱾ ᱡᱚᱛᱚ ᱠᱤᱪᱷᱩ ᱜᱮ ᱟᱨᱠᱤ ᱡᱤᱞ ᱨᱮ ᱡᱟ ᱠᱤᱪᱷᱩ ᱵᱚᱱ ᱢᱮᱥᱟᱜᱼᱟ, ᱚᱱᱟ ᱠᱚᱜᱮᱧ ᱢᱮᱥᱟ ᱠᱟᱣᱫᱟ ᱤᱧ ᱦᱚᱸ᱾ ᱟᱨ ᱤᱧ ᱫᱚᱦᱚ ᱠᱟᱫᱟ, ᱢᱮᱥᱟ ᱦᱩᱭᱩᱜ ᱞᱟᱹᱜᱤᱫᱼᱟ᱾ ᱟᱨ ᱱᱚᱜᱼᱚᱭ ᱯᱮ ᱧᱮᱞ ᱫᱟ, ᱢᱟ ᱚᱱᱛᱮ ᱨᱮ ᱫᱩᱲᱩᱵ ᱟᱠᱟᱱᱟᱭ᱾ ᱛᱮᱦᱮᱧ ᱫᱚ ᱩᱱᱟᱹᱜ ᱦᱟᱱᱟ ᱟᱜᱮᱨ ᱵᱟᱨ ᱡᱟᱦᱟᱸ ᱵᱞᱚᱜ ᱤᱧ ᱩᱫᱩᱜ ᱟᱯᱮ ᱛᱟᱦᱮᱸᱜᱼᱟ, ᱩᱱ ᱫᱚ ᱠᱟᱹᱢᱤ ᱜᱚᱲᱚᱣᱟᱹᱧ ᱠᱟᱱ ᱛᱟᱦᱮᱸᱜᱼᱟ᱾ ᱛᱚᱠᱷᱚᱱ ᱫᱚ ᱠᱟᱨᱚᱱ ᱵᱷᱟᱜᱮ ᱛᱟᱦᱮᱸ ᱠᱟᱱᱟ, ᱱᱤᱭᱟᱹ ᱫᱷᱟᱣ ᱫᱚ ᱠᱟᱹᱴᱤᱡ ᱨᱩᱣᱟᱹᱜ ᱠᱟᱱᱟᱭ, ᱢᱟᱸᱫᱟ ᱠᱚ ᱡᱚᱴᱟᱣ ᱠᱟᱫᱮᱭᱟ᱾ ᱟᱨ ᱱᱚᱣᱟ ᱫᱷᱟᱨᱮ ᱫᱚ ᱧᱮᱞ ᱠᱟᱱᱟ ᱯᱮ, ᱤᱧ ᱵᱤᱴᱤ ᱟᱲᱟᱜ ᱜᱮᱫ ᱮᱫᱟᱭ᱾ ᱚᱱᱟᱞᱮ ᱵᱷᱟᱹᱡᱤ ᱞᱟᱹᱜᱤᱫᱼᱟ᱾ ᱱᱤᱛᱚᱜ ᱫᱚ ᱠᱷᱟᱸᱡᱚ ᱦᱩᱭᱩᱜ ᱠᱟᱱᱟ᱾ ᱟᱫᱚ ᱱᱚᱣᱟ ᱞᱮ ᱨᱟᱥᱮ ᱞᱟᱹᱜᱤᱫᱼᱟ, ᱚᱱᱟ ᱠᱷᱟᱹᱛᱤᱨ ᱟᱲᱟᱜ ᱞᱮ ᱵᱷᱟᱹᱡᱤᱭᱟ᱾ ᱚᱱᱟ ᱠᱷᱟᱱ ᱜᱮ ᱦᱩᱭᱱᱟ᱾ ᱟᱨ ᱦᱟᱣ ᱢᱮᱱᱟᱜ ᱠᱚ ᱛᱟᱞᱮᱭᱟ, ᱠᱟᱹᱴᱤᱡ ᱪᱩᱞᱩᱝ ᱦᱟᱛᱟᱣ ᱞᱮᱫ ᱠᱚᱣᱟᱞᱤᱧ᱾ ᱦᱟᱣ ᱢᱮᱱᱛᱮ ᱤᱭᱟᱹ ᱠᱚ ᱜᱟᱯᱟ ᱥᱮᱛᱟᱜ᱾ ᱞᱚᱞᱚᱜ ᱠᱟᱱᱟ᱾ ᱱᱤᱛᱚᱜ ᱜᱷᱟᱱᱴᱟ ᱦᱩᱭ ᱠᱟᱱᱟ, ᱱᱤᱛᱚᱜ ᱫᱟᱜ ᱫᱩᱞᱟᱜ ᱦᱩᱭᱩᱜᱼᱟ, ᱛᱤᱱᱟᱹᱜ ᱨᱟᱥᱮ ᱦᱩᱭᱩᱜᱼᱟ᱾ ᱟᱞᱮ ᱫᱚ ᱡᱟᱹᱥᱛᱤ ᱧᱚᱜ ᱜᱮᱭᱟᱞᱮ ᱛᱚ, ᱚᱱᱟᱛᱮ ᱠᱟᱹᱡ ᱰᱷᱮᱨ ᱧᱚᱜ ᱜᱮ ᱫᱟᱜ ᱫᱩᱞᱟᱜ ᱦᱩᱭᱩᱜᱼᱟ᱾ ᱦᱮᱰᱮᱡ ᱢᱟᱱᱮ ᱜᱮ ᱦᱩᱭ ᱠᱟᱱᱟ᱾ ᱯᱮ ᱧᱮᱞ ᱫᱟ, ᱟᱨ ᱱᱤᱛᱚᱜ ᱫᱚ ᱵᱩᱞᱩᱝ ᱤᱧ ᱮᱢᱟᱜ ᱠᱟᱱᱟ, ᱯᱚᱨᱤᱢᱟᱱ ᱢᱚᱛᱚᱱ ᱛᱤᱱᱟᱹᱜ ᱨᱟᱥᱮ᱾ ᱟᱞᱮ ᱫᱚ ᱠᱟᱹᱡ ᱵᱮᱥᱤ ᱨᱟᱥᱮ ᱛᱟᱞᱮ ᱛᱚ, ᱱᱤᱛᱚᱜ ᱰᱷᱮᱨ ᱧᱚᱜ ᱵᱩᱞᱩᱝ ᱫᱚᱨᱠᱟᱨᱚᱜ ᱠᱟᱱᱟ, ᱰᱷᱮᱨ ᱧᱚᱜ ᱵᱩᱞᱩᱝ ᱮᱢᱟᱜ ᱦᱩᱭᱩᱜ ᱠᱟᱱᱟ᱾ ᱟᱨ ᱚᱱᱟ ᱛᱮᱨᱮ ᱧᱮᱞ ᱫᱟᱯᱮ ᱫᱷᱩᱱᱤ ᱯᱟᱛᱟᱧ ᱫᱚᱦᱚ ᱠᱟᱫᱟ, ᱱᱤᱛᱚᱜ ᱜᱤᱧ ᱠᱷᱟᱸᱡᱚᱣᱟᱜ ᱠᱟᱱᱟ᱾ ᱟᱫᱚ ᱵᱟᱹᱧ ᱯᱚᱨᱮ ᱛᱮᱫᱚ ᱵᱟᱝ, ᱦᱮᱰᱮᱡ ᱢᱟᱱᱮ ᱜᱮ ᱟᱬᱜᱚ ᱦᱩᱭᱩᱜᱼᱟ᱾ ᱦᱮᱰᱮᱡ ᱞᱟᱹᱜᱤᱫ ᱯᱚᱴᱚᱢ ᱫᱚᱦᱚ ᱦᱩᱭᱩᱜᱼᱟ᱾ ᱠᱟᱹᱴᱤᱡ ᱦᱮᱰᱮᱡ ᱞᱮᱱᱠᱷᱟᱱ ᱜᱮ ᱟᱫᱚ ᱟᱬᱜᱚ ᱦᱩᱭᱩᱜᱼᱟ᱾ ᱢᱟ ᱱᱚᱣᱟ ᱟᱲᱟᱜ ᱜᱮ ᱩᱛᱩ ᱦᱩᱭ ᱩᱛᱟᱹᱨ ᱠᱟᱱᱟ᱾ ᱱᱚᱜᱼᱚᱭ ᱯᱮ ᱧᱮᱞ ᱜᱮᱫ ᱫᱤᱧ, ᱱᱚᱣᱟ ᱫᱚ ᱵᱷᱟᱡᱟᱭ ᱞᱟᱹᱜᱤᱫ ᱟᱞᱮ᱾ ᱟᱲᱟᱜ ᱛᱮ ᱟᱨᱠᱤ᱾ ᱟᱲᱟᱜ ᱛᱮ, ᱩᱛᱩ ᱛᱮ᱾ ᱟᱨ ᱱᱚᱣᱟ ᱠᱚᱫᱚᱞᱮ ᱩᱛᱩᱭᱟ᱾ ᱟᱨ ᱱᱚᱣᱟ ᱫᱚ ᱵᱷᱟᱹᱡᱤ ᱦᱩᱭᱩᱜᱼᱟ, ᱵᱷᱟᱜᱮ ᱟᱹᱰᱤ ᱫᱚᱢᱮ ᱥᱤᱵᱤᱞᱟ᱾ ᱧᱮᱞ ᱫᱟ, ᱱᱤᱛᱚᱜ ᱫᱚ ᱠᱚᱯᱤᱧ ᱜᱮᱫ ᱦᱩᱭ ᱠᱟᱫᱟ, ᱟᱫᱚ ᱵᱷᱟᱹᱡᱤ ᱦᱩᱭᱩᱜᱼᱟ᱾ ᱟᱨ ᱞᱟᱦᱟ ᱥᱮᱫ ᱛᱚᱵᱮ ᱧᱮᱞ ᱛᱟᱵᱚᱱ ᱯᱮ ᱟᱨᱚ ᱪᱮᱫ ᱠᱚᱧ ᱠᱚᱨᱟᱣ ᱠᱟᱹᱢᱤᱭᱮᱫᱟ ᱦᱟᱸᱜ᱾ ᱱᱚᱜᱼᱚᱭ ᱯᱮ ᱧᱮᱞ ᱫᱟ, ᱱᱤᱛᱚᱜ ᱫᱚ ᱩᱛᱩᱧ ᱧᱮᱞ ᱫᱟ, ᱫᱮᱠᱷᱤ ᱤᱥᱤᱱ ᱠᱟᱱᱟ ᱥᱮ ᱵᱟᱝ᱾ ᱤᱥᱤᱱ ᱟᱠᱟᱱᱟ, ᱱᱤᱛᱚᱜ ᱫᱚ ᱟᱬᱜᱚ ᱦᱩᱭᱩᱜᱼᱟ᱾ ᱟᱫᱚ ᱟᱲᱟᱜ ᱵᱷᱟᱹᱡᱤ ᱦᱩᱭᱩᱜᱼᱟ᱾ ᱮ ᱵᱷᱟᱭ, ᱚᱠᱟ ᱥᱮᱫ ᱫᱟᱹᱲ ᱠᱮᱫᱟᱭ? ᱴᱨᱟᱠᱴᱟᱨ ᱠᱚ ᱞᱟᱜᱟᱭᱮᱫᱟ᱾ ᱧᱮᱞ ᱫᱟ, ᱱᱤᱛᱚᱜ ᱫᱚᱧ ᱟᱬᱜᱚ ᱤᱫᱤᱭᱮᱫᱟ᱾ ᱥᱤᱧ ᱜᱮ ᱛᱟᱞᱮᱭᱟ᱾ ᱵᱷᱤᱱᱰᱤᱧ ᱫᱚᱦᱚ ᱠᱮᱫᱟ, ᱚᱱᱟ ᱵᱷᱤᱱᱰᱤ ᱨᱤᱧ ᱫᱚᱦᱚᱭᱮᱫᱟ ᱩᱛᱩ᱾ ᱮᱸᱰᱮᱠᱷᱟᱱ ᱪᱮᱞᱟᱝ ᱟᱨᱠᱤ ᱵᱟᱝ ᱦᱟᱱᱛᱮ ᱱᱟᱛᱮᱜᱼᱟ ᱞᱩ ᱥᱚᱢᱚᱭ, ᱨᱟᱥᱮ ᱠᱚᱦᱚᱸ ᱵᱟᱝ ᱦᱤᱨᱤᱡᱚᱜᱼᱟ, ᱚᱱᱟ ᱠᱷᱟᱹᱛᱤᱨ ᱵᱷᱤᱱᱰᱤ ᱞᱮ ᱫᱚᱦᱚᱭᱟ᱾ ᱜᱮᱸᱫᱟᱜ ᱦᱚᱧ ᱪᱟᱞᱟᱣ ᱞᱮᱱ ᱜᱮ, ᱫᱟᱠᱟᱧ ᱡᱚᱢᱟ, ᱫᱟᱠᱟᱧ ᱞᱟᱹᱭᱟ᱾ ᱱᱚᱜᱼᱚᱭ ᱯᱮ ᱧᱮᱞᱟ, ᱱᱤᱛᱚᱜ ᱫᱚ ᱡᱟᱢᱟ ᱠᱚᱧ ᱛᱟᱥᱮ ᱞᱮᱜᱼᱟ, ᱚᱱᱟᱧ ᱦᱚᱨ ᱟᱹᱜᱩᱭᱮᱫᱟ᱾ ᱟᱨ ᱪᱮᱫᱟᱜ ᱤᱧ ᱥᱟᱯᱷᱟ ᱠᱮᱫᱟ ᱞᱟᱹᱭ ᱯᱮᱥᱮ, ᱥᱟᱠᱨᱟᱛ ᱥᱩᱨᱩᱜ ᱠᱟᱱᱟ ᱛᱚ, ᱚᱱᱟᱛᱮ ᱥᱟᱯᱷᱟ ᱦᱩᱭᱩᱜ ᱠᱟᱱᱟ᱾ ᱱᱚᱜᱼᱚᱭ ᱯᱮ ᱧᱮᱞ ᱮᱫᱟ, ᱟᱨᱚ ᱢᱮᱱᱟᱜ ᱜᱮᱭᱟ᱾ ᱱᱚᱜᱼᱚᱭ ᱯᱮ ᱧᱮᱞ ᱮᱫᱟ, ᱟᱨ ᱱᱤᱛᱚᱜ ᱫᱚ ᱫᱟᱠᱟᱧ ᱞᱩᱭᱮᱫᱟ᱾ ᱟᱫᱚ ᱞᱩ ᱦᱩᱭ ᱞᱮᱱᱠᱷᱟᱱ ᱜᱮ ᱡᱚᱢᱟᱞᱮ᱾ ᱱᱚᱣᱟ ᱫᱚ ᱦᱩᱰᱤᱧ ᱵᱟᱵᱟ ᱞᱟᱹᱜᱤᱫ ᱫᱟᱠᱟᱧ ᱞᱩ ᱠᱟᱫᱟ᱾ ᱟᱨ ᱱᱚᱣᱟ ᱫᱚ ᱥᱮᱛᱟᱜ ᱨᱮᱱᱟᱜ ᱚᱱᱮ ᱟᱨ ᱦᱚᱸᱜᱼᱚᱭ ᱱᱚᱣᱟ ᱠᱚᱫᱚ ᱯᱮ ᱧᱮᱞ ᱫᱟ, ᱮᱱᱟᱝ ᱡᱟᱦᱟᱸᱧ ᱨᱟᱥᱮ ᱞᱮᱫ ᱛᱟᱦᱮᱸᱜᱼᱟ, ᱚᱱᱟᱜᱮ ᱟᱹᱞᱩ, ᱴᱚᱢᱮᱴᱳ᱾ ᱱᱚᱜᱼᱚᱭ ᱯᱮ ᱧᱮᱞ ᱮᱫᱟ, ᱱᱚᱣᱟ ᱫᱚ ᱟᱲᱟᱜ ᱵᱷᱟᱹᱡᱤ᱾ ᱥᱚ ᱠᱟᱱᱟ ᱥᱤᱵᱤᱞ ᱜᱮ᱾ ᱱᱤᱛᱚᱜ ᱫᱚ ᱞᱩ ᱦᱩᱭ ᱠᱟᱱ ᱛᱤᱧᱟᱹ, ᱟᱨ ᱱᱤᱛᱚᱜ ᱫᱚ ᱤᱫᱤ ᱞᱮᱜᱮ᱾ ᱚᱸᱰᱮ ᱠᱤᱱ ᱫᱩᱲᱩᱵ ᱠᱟᱱᱟ ᱦᱩᱰᱤᱧ ᱵᱟᱵᱟ ᱛᱟᱹᱠᱤᱱ ᱦᱟᱸᱜ᱾ ᱦᱳᱭ ᱠᱟᱠᱟ, ᱟᱢ ᱦᱚᱧ ᱟᱹᱜᱩᱣᱟᱢ ᱠᱟᱱᱟ ᱠᱟᱠᱟ᱾ ᱵᱟᱵᱟ ᱠᱚ ᱫᱮᱞᱟ ᱠᱟᱠᱟ ᱞᱟᱝ ᱡᱚᱢᱟ ᱥᱚᱱᱟ᱾ ᱫᱮᱞᱟ ᱫᱟᱠᱟ ᱞᱟᱝ ᱡᱚᱢᱟ᱾ ᱦᱚᱸ, ᱱᱤᱛᱚᱜ ᱦᱩᱰᱤᱧ ᱵᱟᱵᱟ ᱛᱟᱹᱞᱤᱧ ᱠᱟᱠᱟ ᱡᱚᱢ ᱞᱤᱧ ᱫᱩᱲᱩᱵ ᱟᱠᱟᱱᱟ, ᱫᱟᱠᱟ ᱡᱚᱢ ᱞᱤᱧ ᱫᱩᱲᱩᱵ ᱟᱠᱟᱱᱟ, ᱦᱮᱸ ᱥᱮ᱾ ᱵᱟᱵᱟ ᱠᱚ ᱪᱮᱫ ᱮᱢᱟᱢ ᱫᱟ ᱥᱟᱞᱟᱝ ᱠᱟᱠᱟ? ᱱᱚᱜᱼᱚᱭ ᱱᱤᱛᱚᱜ ᱯᱮ ᱧᱮᱞ ᱮᱫᱟ, ᱱᱚᱜᱼᱚᱭ ᱫᱟᱠᱟ ᱡᱚᱢ ᱦᱩᱭᱩᱜ ᱠᱟᱱᱟ᱾ ᱟᱨ ᱱᱚᱰᱮ ᱫᱚ ᱦᱩᱰᱤᱧ ᱵᱟᱵᱟᱣᱟᱜ ᱫᱟᱠᱟ, ᱦᱩᱰᱤᱧ ᱵᱟᱵᱟ ᱮᱢᱟᱢ ᱫᱟᱭ ᱫᱟᱠᱟ᱾ ᱟᱨ ᱱᱚᱛᱮ ᱨᱮ ᱫᱚ ᱵᱟᱹᱦᱩᱣᱟᱜ ᱫᱟᱠᱟ᱾ ᱦᱮᱸ, ᱵᱟᱹᱦᱩ ᱡᱚᱢ ᱪᱷᱩᱴᱟᱹᱣ ᱠᱟᱱᱟᱭ᱾ ᱞᱚᱞᱚ ᱜᱮᱭᱟ ᱥᱮ? ᱪᱮᱫ ᱩᱛᱩ ᱥᱤᱵᱤᱞ ᱠᱟᱱᱟ ᱛᱚ? ᱟᱹᱰᱤ ᱥᱤᱵᱤᱞ ᱠᱟᱱᱟ᱾ ᱵᱟᱵᱟ ᱜᱚ, ᱩᱛᱩ ᱥᱤᱵᱤᱞ ᱠᱟᱱᱟ? ᱩᱛᱩ ᱥᱤᱵᱤᱞ ᱠᱟᱱᱟ? ᱠᱚᱭᱚᱜ ᱢᱮ᱾ ᱩᱛᱩ ᱥᱤᱵᱤᱞ ᱠᱟᱱᱟ? ᱫᱚ ᱚᱲᱟᱜ ᱞᱤᱧ ᱵᱚᱞᱚ ᱟᱠᱟᱱᱟ, ᱱᱤᱛᱚᱜ ᱫᱚ ᱜᱤᱛᱤᱡ ᱵᱟᱲᱟ ᱦᱩᱭᱩᱜ ᱠᱟᱱᱟ ᱫᱟᱠᱟ ᱡᱚᱢ ᱠᱟᱛᱮ᱾ ᱟᱨ ᱦᱩᱰᱤᱧ ᱵᱟᱵᱟ ᱫᱚ ᱜᱷᱩᱢᱩ ᱜᱚᱫ ᱟᱠᱟᱫᱟᱭ, ᱚᱱᱛᱮ ᱨᱮ ᱜᱷᱩᱢᱩ ᱟᱠᱟᱫᱟᱭ᱾ ᱟᱨ ᱱᱤᱛᱚᱜ ᱫᱚᱵᱚᱱ ᱡᱟᱹᱯᱤᱫ ᱵᱟᱲᱟᱭᱟ, ᱦᱮᱸ ᱥᱮ᱾ ᱟᱨ ᱱᱚᱝᱠᱟ ᱜᱮ ᱥᱟᱯᱳᱨᱴ ᱞᱤᱧ ᱯᱮ, ᱟᱨ ᱱᱟᱣᱟ ᱵᱞᱚᱜ ᱧᱮᱞ ᱞᱟᱹᱜᱤᱫ ᱦᱟᱸᱜ ᱛᱟᱺᱜᱤ ᱛᱟᱲᱟᱜ ᱛᱟᱦᱮᱱ ᱛᱟᱵᱚᱱ ᱯᱮ, ᱦᱮᱸ᱾ ᱟᱨ ᱪᱮᱫᱠᱟ ᱯᱮ ᱵᱩᱡᱷᱟᱹᱣ ᱠᱮᱫᱟ ᱱᱤᱥᱪᱚᱭ ᱵᱟᱲᱟᱭ ᱦᱚᱪᱚ ᱞᱤᱧ ᱯᱮ, ᱦᱮᱸ ᱥᱮ᱾ ᱦᱳᱭ᱾ ᱟᱨ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱡᱚᱦᱟᱨ᱾ ᱡᱚᱦᱟᱨ᱾